ᱪᱮᱫ ᱪᱟᱹᱞᱩ ᱟᱠᱟᱱᱟ ᱢᱟᱥᱮ? ᱭᱟ, ᱮᱱᱮᱡ ᱪᱟᱹᱞᱩ ᱟᱠᱟᱱᱟ, ᱪᱮᱫ ᱪᱟᱹᱞᱩ ᱟᱠᱟᱱᱟ? ᱰᱤᱡᱮ ᱫᱚ ᱵᱟᱢ ᱟᱸᱡᱚᱢᱮᱜᱼᱟ? ᱚᱱᱛᱮ ᱰᱤᱡᱮ ᱵᱟᱡᱟᱜ ᱠᱟᱱ ᱫᱚ᱾ ᱪᱮᱫ ᱤᱧ ᱞᱟᱹᱭᱟ, ᱰᱤᱡᱮ ᱛᱟᱦᱮᱸᱭᱮᱱᱟ ᱦᱟᱱᱮ ᱦᱟᱸᱰᱮ, ᱟᱯᱮ ᱱᱚᱸᱰᱮ ᱯᱮ ᱮᱱᱮᱡᱮᱜᱼᱟ, ᱟᱠᱷᱲᱟ ᱠᱚ ᱵᱟᱹᱜᱤ ᱦᱚᱴᱚ ᱠᱟᱛᱮᱫ ᱱᱚᱛᱮ ᱯᱮ ᱦᱮᱡ ᱮᱱᱟ, ᱚᱠᱟ ᱚᱲᱟᱜ ᱥᱮᱱ ᱯᱮ ᱧᱤᱨᱩᱜ ᱠᱟᱱᱟ ᱥᱮ ᱚᱠᱟᱛᱮ? ᱭᱟ, ᱚᱸᱰᱮ ᱢᱟᱞᱮ ᱮᱱᱮᱡ ᱵᱷᱟᱜᱟᱣ ᱮᱱᱟ᱾ ᱦᱮᱸ᱾ ᱮᱱᱮᱡ ᱮᱱᱮᱡ ᱛᱮ ᱱᱤᱛᱚᱜ ᱚᱲᱟᱜ ᱪᱟᱞᱟᱜ ᱦᱩᱭᱩᱜᱼᱟ᱾ ᱚᱲᱟᱜ ᱯᱮ ᱥᱮᱱᱚᱜ ᱠᱟᱱᱟ᱾ ᱱᱚᱛᱮ ᱫᱚ ᱥᱤᱸᱜᱟᱹᱲ ᱟᱹᱣᱨᱤ ᱥᱤᱸᱜᱟᱹᱲᱚᱜᱼᱟ, ᱭᱟ ᱟᱹᱣᱨᱤ ᱟᱹᱭᱩᱵᱚᱜᱼᱟ, ᱟᱹᱭᱩᱵ ᱫᱷᱟᱹᱵᱤᱡ ᱧᱤᱫᱟᱹ ᱫᱷᱟᱹᱵᱤᱡ ᱵᱚᱱ ᱮᱱᱮᱡᱟ᱾ ᱟᱠᱷᱲᱟ ᱵᱟᱹᱜᱤ ᱠᱟᱛᱮ ᱚᱠᱟ ᱛᱮᱯᱮ ᱥᱮᱱᱚᱜ ᱠᱟᱱᱟ? ᱭᱟ, ᱱᱚᱣᱟ ᱰᱤᱡᱮ ᱨᱮᱱᱟᱜ ᱜᱮᱛᱚ ᱱᱚᱜᱼᱚᱭ ᱩᱱᱟᱹᱜ ᱫᱚᱢ ᱵᱩᱡᱷᱟᱹᱜ ᱠᱟᱱᱟ᱾ ᱚᱦᱚ, ᱤᱧ ᱵᱩᱡᱷᱟᱹᱣ ᱠᱮᱜᱼᱟ, ᱚᱲᱟᱜ ᱫᱷᱟᱹᱵᱤᱡ ᱰᱤᱡᱮ ᱢᱟ ᱟᱸᱡᱚᱢᱚᱜ ᱠᱟᱱᱟ᱾ ᱛᱚ ᱦᱟᱱᱛᱮ ᱨᱮᱯᱮ ᱮᱱᱮᱡ ᱡᱚᱝᱟ ᱵᱟ? ᱚᱱᱟ ᱡᱷᱩᱠ ᱜᱮ ᱤᱫᱤ ᱠᱟᱛᱮ ᱢᱟᱞᱮ ᱪᱟᱞᱟᱜ ᱠᱟᱱ᱾ ᱜᱟᱯᱟ ᱢᱮᱭᱟᱝ ᱞᱟᱝ ᱦᱟᱸᱜ ᱧᱮᱞᱟᱢ᱾ ᱦᱮᱸ? ᱟᱢ ᱢᱤᱫᱴᱟᱝ ᱢᱟᱹᱫᱟᱹᱲᱤᱭᱟᱹ ᱠᱟᱱᱟᱢ, ᱵᱷᱟᱹᱜᱤ ᱢᱟᱹᱫᱟᱹᱲᱤᱭᱟᱹ, ᱵᱷᱟᱹᱜᱤ ᱛᱩᱢᱫᱟᱜ ᱮᱢ ᱨᱩᱭᱟ, ᱤᱧᱤᱧ ᱵᱟᱲᱟᱭᱟ᱾ ᱦᱮᱸ? ᱟᱢ ᱪᱤᱠᱟᱹᱛᱮ ᱛᱩᱢᱫᱟᱜ ᱫᱚᱦᱚ ᱦᱚᱴᱚ ᱠᱟᱛᱮ ᱰᱤᱡᱮ ᱮᱱᱮᱡ ᱨᱮᱢ ᱢᱟᱛᱟᱣᱮᱱᱟ? ᱭᱟ, ᱚᱱᱟ ᱠᱟᱛᱷᱟᱧ ᱞᱟᱹᱭᱟᱢᱟ᱾ ᱦᱮᱸ᱾ ᱭᱟ, ᱚᱱᱟ ᱫᱚ ᱛᱤᱱᱟᱹᱜ ᱮᱢ ᱜᱚᱜ ᱠᱟᱜ, ᱩᱱᱟᱹᱜ ᱦᱟᱢᱟᱞᱟᱢ, ᱟᱭ ᱪᱮᱴᱟᱜ ᱢᱮ᱾ ᱦᱮᱸ᱾ ᱭᱟ, ᱱᱚᱣᱟ ᱠᱷᱟᱱ ᱫᱚᱢ ᱪᱟᱹᱞᱩ ᱜᱚᱫ ᱠᱟᱫᱟ, ᱵᱩᱡᱷᱟᱹᱣ᱾ ᱢᱟᱹᱭᱤᱠ ᱮᱢ ᱪᱟᱹᱞᱩ ᱠᱮᱜᱼᱟ, ᱪᱚᱞᱚ᱾ ᱱᱚᱜᱼᱚᱭ ᱟᱫᱚ᱾ ᱟᱯᱮ, ᱟᱯᱮ, ᱟᱸᱡᱚᱢ᱾ Oh, no! ᱤᱧ ᱮᱠᱞᱟ ᱛᱮ ᱪᱮᱫ ᱤᱧ ᱪᱤᱠᱟᱹᱭᱟ? ᱚᱸᱰᱮ ᱟᱠᱷᱲᱟ ᱡᱚᱲᱟᱜᱼᱟ ᱪᱤᱠᱟᱹᱛᱮ? ᱵᱟᱠᱷᱟᱡ ᱤᱧ ᱴᱟᱢᱟᱠ ᱤᱧ ᱜᱚᱜ ᱠᱮᱜᱼᱟ, ᱥᱚᱯᱚᱦ ᱴᱟᱢᱟᱠ ᱤᱧ ᱜᱚᱜ ᱠᱮᱜᱼᱟ᱾ ᱵᱟᱨ ᱫᱮᱠᱷᱟᱢ ᱜᱩᱲᱟᱹᱣ ᱠᱮᱜᱼᱟ᱾ ᱦᱮᱸ? ᱜᱷᱩᱲᱤ ᱚᱠᱚᱭ ᱨᱩᱭᱟ? ᱪᱚᱲᱪᱩᱲᱤ ᱚᱠᱚᱭ ᱨᱩᱭᱟ? ᱟᱨ ᱵᱟᱝ ᱛᱩᱢᱫᱟᱜ ᱚᱠᱚᱭ ᱨᱩᱭᱟ? ᱢᱟ ᱞᱟᱹᱭ ᱢᱮ᱾ ᱮᱠᱞᱟ ᱛᱮᱫᱚ ᱪᱮᱫ ᱤᱧ ᱪᱤᱠᱟᱹᱭᱟ? ᱡᱩᱫᱤ ᱟᱢ ᱩᱱᱟᱹᱜ ᱜᱮ ᱨᱩ ᱥᱟᱱᱟᱭᱮᱫ ᱢᱮᱭᱟ ᱴᱟᱢᱟᱠ ᱛᱩᱢᱫᱟᱜ, ᱵᱟᱨ ᱫᱮᱠᱷᱟ ᱱᱚᱣᱟ ᱜᱩᱰᱟᱹᱣ ᱢᱮ, ᱵᱟᱨ ᱫᱮᱠᱷᱟ ᱱᱚᱣᱟ ᱪᱮᱴᱟᱜ ᱢᱮ, ᱵᱟᱨ ᱫᱮᱠᱷᱟ ᱱᱚᱣᱟ ᱨᱟᱫᱟᱲ ᱢᱮ, ᱟᱨ ᱵᱟᱫ ᱵᱟᱹᱠᱤ ᱫᱚ ᱱᱟᱦᱟᱜ ᱮᱢᱟᱜᱟᱜ ᱢᱮ᱾ ᱦᱟᱯᱮ, ᱛᱟᱭᱚᱢ ᱥᱮᱫ ᱨᱮ ᱪᱮᱫ ᱞᱮᱠᱟᱧ ᱟᱸᱡᱚᱢ ᱭᱟ, ᱱᱩᱭ ᱜᱚᱲᱚᱢ ᱵᱩᱰᱷᱤ ᱫᱚᱭ ᱪᱷᱩᱴᱟᱹᱣ ᱟᱠᱟᱱᱟ᱾ ᱪᱷᱩᱴᱟᱹᱣ ᱟᱠᱟᱱᱟᱭ, ᱵᱟᱢ ᱧᱮᱞᱮ ᱠᱟᱱᱟ᱾ ᱦᱟᱯᱮ, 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 ᱛᱷᱤᱨᱚᱜ ᱢᱮ, ᱛᱷᱤᱨᱚᱜ ᱢᱮ᱾ ᱦᱟᱯᱮ ᱜᱚᱲᱚᱢ ᱵᱩᱰᱷᱤ, ᱦᱟᱯᱮ ᱛᱷᱤᱨᱚᱜ ᱢᱮᱥᱮ᱾ ᱦᱟᱯᱮ ᱜᱚᱲᱚᱢ ᱵᱩᱰᱷᱤ, ᱪᱮᱫ ᱠᱷᱟᱹᱛᱤᱨ ᱦᱟᱸᱜ ᱚᱱᱠᱟ ᱫᱚᱢ ᱮᱱᱮᱡᱮᱜᱼᱟ ᱢᱟᱥᱮ ᱞᱟᱹᱭ ᱢᱮ? ᱮ ᱵᱟᱹᱵᱩ, ᱟᱹᱰᱤ ᱪᱮᱦᱨᱟ ᱰᱤᱡᱮ ᱟᱸᱡᱚᱢᱚᱜ ᱠᱟᱱ ᱫᱚ, ᱯᱩᱨᱟᱹ ᱡᱷᱩᱠ ᱪᱟᱵᱟ ᱟᱠᱟᱱᱟ᱾ ᱟᱯᱮ ᱫᱚ ᱵᱚᱭᱚᱥ ᱦᱚᱲ, ᱟᱯᱮ ᱫᱚ ᱢᱤᱫᱴᱮᱱ ᱴᱟᱢᱟᱠ ᱛᱩᱢᱫᱟᱜ ᱨᱮ ᱮᱱᱮᱡ ᱯᱟᱹᱨᱠᱟᱹᱣ ᱦᱚᱲ, ᱟᱯᱮ ᱪᱤᱠᱟᱹᱛᱮ ᱰᱤᱡᱮ ᱯᱮ ᱟᱯᱱᱟᱨᱮᱜᱼᱟ ᱢᱟᱥᱮ ᱞᱟᱹᱭ ᱢᱮ? ᱮ ᱵᱟᱹᱵᱩ, ᱱᱮᱛᱟᱨ ᱢᱟ ᱚᱱᱟ ᱛᱩᱢᱫᱟᱜ ᱴᱟᱢᱟᱠ ᱠᱷᱚᱱᱟᱜ ᱢᱟ ᱱᱮᱛᱟᱨ ᱰᱤᱡᱮ ᱜᱮ ᱵᱮᱥ ᱵᱩᱡᱷᱟᱹᱜ ᱠᱟᱱᱟ᱾ ᱵᱮᱥ ᱵᱩᱡᱷᱟᱹᱜ ᱠᱟᱱᱟ ᱵᱟ? ᱦᱳᱭ᱾ ᱚᱱᱟ ᱠᱷᱟᱹᱛᱤᱨ ᱚᱱᱟ ᱦᱚᱲ ᱧᱮᱞᱛᱮ ᱟᱢ ᱦᱚᱸᱢ ᱪᱷᱩᱴᱟᱹᱣ ᱟᱠᱟᱱᱟ ᱵᱟ? ᱪᱷᱩᱴᱟᱹᱣ ᱟᱠᱟᱱᱟ, ᱮᱱᱮᱡ ᱥᱮᱨᱮᱧ ᱠᱟᱱᱟ ᱥᱮ᱾ ᱧᱮᱞ, ᱢᱟᱱᱮ ᱛᱷᱤᱨ ᱜᱮ ᱵᱟᱭ ᱛᱷᱤᱨᱚᱜ ᱠᱟᱱᱟ᱾ ᱵᱟᱭ ᱛᱷᱤᱨ ᱫᱟᱲᱮᱭᱟᱜᱼᱟ᱾ ᱞᱟᱲᱟ ᱨᱮᱜᱮ ᱢᱮᱥᱤᱱ ᱱᱚᱣᱟ ᱨᱮᱱᱟᱜ ᱵᱚᱱᱫ ᱥᱩᱭᱤᱪ ᱜᱮ ᱵᱟᱹᱪᱩᱜᱼᱟ᱾ ᱤᱥ᱾ ᱱᱚᱣᱟ ᱫᱚ ᱦᱟᱸᱰᱮ ᱵᱚᱱᱫᱚᱜᱼᱟ, ᱛᱚᱵᱮ ᱱᱟ ᱱᱚᱰᱮ ᱵᱚᱱᱫᱚᱜᱼᱟ᱾ ᱯᱚᱠᱟ ᱠᱟᱜᱼᱟᱭ ᱪᱮᱫ? ᱯᱚᱠᱟ ᱫᱚ ᱱᱤᱦᱟᱹᱛᱤ ᱥᱮ᱾ ᱵᱷᱩᱞ ᱧᱚᱜ ᱟᱠᱟᱱᱟᱭ᱾ ᱵᱟᱝ ᱜᱟᱱᱚᱜ ᱜᱮᱭᱟ, ᱪᱤᱠᱟᱹᱛᱤᱧ ᱵᱩᱡᱷᱟᱹᱣ? ᱮ, ᱱᱩᱭ ᱵᱩᱰᱷᱤ ᱟᱭᱳ ᱵᱟᱠᱷᱟᱡ ᱵᱟᱭ ᱵᱩᱡᱷᱟᱹᱜ ᱠᱟᱱᱟᱭ᱾ ᱭᱟ, ᱠᱤᱱᱛᱩ ᱟᱢ ᱵᱩᱡᱷᱟᱹᱣ ᱢᱮ, ᱟᱢ ᱫᱚ ᱢᱤᱫᱴᱟᱝ ᱠᱚᱲᱟ ᱠᱟᱱᱟᱢ, ᱢᱟᱹᱫᱟᱹᱲᱤᱭᱟᱹ ᱠᱟᱱᱟᱢ, ᱦᱮᱸ? ᱟᱢ ᱫᱚ ᱪᱮᱫ ᱮᱢ ᱪᱤᱠᱟᱹᱭᱟ ᱢᱟᱥᱮ? ᱟᱢ ᱫᱚ ᱢᱤᱫᱴᱟᱝ ᱴᱟᱢᱟᱠ ᱛᱩᱢᱫᱟᱜ ᱠᱚᱫᱚ ᱟᱵᱚ ᱵᱚᱱ ᱨᱩᱭᱟ, ᱠᱚᱲᱟ ᱦᱚᱲ ᱵᱚᱱ ᱨᱩᱭᱟ᱾ ᱚᱱᱟ ᱫᱚ ᱱᱩᱠᱩ ᱠᱩᱲᱤ ᱦᱚᱲ ᱠᱚᱫᱚ ᱵᱟᱝᱟ᱾ ᱠᱩᱲᱤ ᱦᱚᱲ ᱫᱚᱠᱚ ᱮᱱᱮᱡᱟ, ᱥᱮᱨᱮᱧ ᱠᱚ ᱛᱮᱞᱟᱭᱟ, ᱵᱩᱡᱷᱟᱹᱣ ᱠᱮᱜᱼᱟᱢ? ᱟᱢ ᱡᱩᱫᱤ ᱨᱩ ᱨᱮ ᱵᱟᱢ ᱛᱟᱦᱮᱱᱟ, ᱰᱤᱡᱮ ᱯᱟᱹᱪᱷᱞᱟᱹ ᱨᱮᱢ ᱯᱟᱸᱡᱟᱭᱟ, ᱛᱚᱵᱮ ᱫᱚ ᱟᱵᱚᱣᱟᱜ ᱥᱟᱶᱛᱟ ᱨᱮᱱᱟᱜ ᱚᱵᱚᱥᱛᱟ ᱪᱮᱫ ᱪᱤᱠᱟᱹᱜᱼᱟ ᱢᱟᱥᱮ ᱞᱟᱹᱭ ᱢᱮ? ᱮ, ᱥᱟᱶᱛᱟ ᱨᱮᱱᱟᱜ ᱚᱵᱚᱥᱛᱟ ᱠᱟᱛᱷᱟ ᱦᱟᱯᱮ ᱥᱮ᱾ ᱦᱮᱸ᱾ ᱱᱚᱣᱟ ᱛᱚᱵᱮ ᱫᱚ ᱠᱳᱢᱯᱟᱱᱤ ᱯᱩᱨᱟᱹ ᱱᱚᱣᱟ ᱢᱟᱭᱤᱠ ᱥᱮᱴ ᱮ ᱵᱮᱱᱟᱣ ᱟᱠᱟᱫ᱾ ᱱᱚᱣᱟ ᱢᱟᱭᱤᱠ ᱥᱮᱴ ᱛᱮ ᱯᱩᱨᱟᱹ ᱱᱩᱱᱟᱹᱜ ᱪᱮᱦᱨᱟ ᱵᱩᱡᱷᱟᱹᱜ ᱠᱟᱱᱟ, ᱯᱷᱨᱤ᱾ ᱯᱩᱨᱟᱹ ᱴᱮᱱᱥᱚᱱ ᱵᱟᱝᱟ, ᱩᱱᱟᱹᱜ ᱦᱟᱨᱠᱮᱛ ᱵᱟᱹᱱᱩᱜᱼᱟ᱾ ᱠᱷᱟᱹᱞᱤᱢ ᱮᱢᱟᱜ ᱠᱟᱱᱟ᱾ ᱱᱚᱣᱟ ᱧᱮᱞ ᱢᱮᱥᱮ, ᱱᱩᱭ ᱵᱩᱰᱷᱤ ᱮᱨᱟ ᱦᱚᱲ ᱚᱠᱟ ᱞᱮᱠᱟᱭ ᱞᱩᱦᱩᱠ ᱡᱚᱝᱟᱜ ᱠᱟᱱᱟ᱾ ᱵᱚᱱᱫ ᱜᱮ ᱵᱟᱭ ᱵᱚᱱᱫᱚᱜ ᱠᱟᱱᱟ᱾ ᱵᱟᱭ ᱵᱚᱱᱫᱚᱜᱼᱟ᱾ ᱱᱚᱣᱟ ᱨᱮᱱᱟᱜ ᱥᱩᱭᱤᱪ ᱫᱚ ᱦᱟᱸᱰᱮ ᱜᱮ ᱢᱮᱱᱟᱜᱼᱟ, ᱢᱟᱭᱤᱠ ᱴᱷᱮᱱ᱾ ᱚᱱᱮ ᱵᱩᱡᱷᱟᱹᱣ ᱫᱟᱲᱮᱭᱟᱜ ᱠᱟᱱᱟ, ᱟᱯᱮᱭᱟᱜ ᱥᱤᱱ ᱧᱮᱞ ᱛᱤᱧ ᱵᱩᱡᱷᱟᱹᱣ ᱫᱟᱲᱮᱭᱟᱜ ᱠᱟᱱᱟ᱾ ᱮ ᱨᱟᱢᱥᱮ ᱫᱟ, ᱪᱮᱫ ᱮᱢ ᱵᱩᱡᱷᱟᱹᱣ ᱠᱮᱜᱼᱟ? ᱭᱟ, ᱪᱮᱫ ᱤᱧ ᱵᱩᱡᱷᱟᱹᱣ ᱠᱮᱜᱼᱟ ᱵᱟᱢ ᱴᱷᱤᱠᱟᱹ ᱫᱟᱲᱮᱭᱟᱜ ᱠᱟᱱᱟ? ᱵᱟᱹᱧ ᱵᱩᱡᱷᱟᱹᱣ ᱫᱟᱲᱮᱭᱟᱜ ᱠᱟᱱ ᱠᱷᱟᱹᱛᱤᱨ ᱜᱮ᱾ ᱭᱟ ᱨᱟᱢᱥᱮ ᱫᱟ, ᱛᱷᱟᱯᱟᱧ ᱠᱟᱱᱟᱢ ᱪᱮᱫᱟᱜ? ᱪᱮᱫᱟᱜ ᱤᱧ ᱛᱷᱟᱯᱟᱭᱮᱫ ᱢᱮᱭᱟ? ᱦᱳᱭ᱾ ᱪᱮᱫ ᱤᱧ ᱢᱮᱛᱟᱢᱟ? ᱟᱢ ᱯᱷᱟᱭᱱᱟᱞ ᱞᱟᱹᱭᱟᱹᱧ ᱢᱮ ᱢᱤᱫᱴᱟᱝ ᱠᱟᱛᱷᱟ, ᱛᱩᱢᱫᱟᱜ ᱮᱢ ᱜᱚᱜᱟ ᱥᱮ ᱵᱟᱝ? ᱟᱢ ᱛᱷᱟᱯᱟᱧ ᱠᱟᱱᱟᱢ ᱢᱟᱱᱮ ᱤᱧ ᱱᱤᱱᱟᱹᱜ ᱠᱟᱛᱷᱟᱧ ᱵᱩᱡᱷᱟᱹᱣ ᱫᱟᱲᱮᱭᱟᱜ ᱠᱟᱱᱟ᱾ ᱵᱟᱹᱧ ᱜᱚᱜ ᱠᱷᱟᱱ ᱛᱟᱹᱦᱩᱢ ᱛᱷᱟᱯᱟᱭᱤᱧᱟ ᱪᱮᱛᱟᱭᱟ᱾ ᱵᱟᱫᱽᱫᱷᱚ ᱜᱚᱜ ᱦᱩᱭᱩᱜᱼᱟ, ᱟᱫᱚᱢ ᱪᱤᱠᱟᱹᱭᱟ? ᱮᱭᱟ, ᱟᱯᱮ ᱞᱮᱠᱟᱱ ᱠᱚᱲᱟ ᱠᱚ, ᱟᱵᱚ ᱞᱮᱠᱟᱱ ᱠᱚᱲᱟ ᱠᱚ ᱡᱩᱫᱤ ᱠᱚ ᱜᱚᱜᱟ, ᱰᱤᱡᱮ ᱫᱚ ᱵᱚᱱᱫᱚᱜᱼᱟ᱾ ᱡᱩᱫᱤ ᱟᱵᱚ ᱛᱩᱢᱫᱟᱜ ᱴᱟᱢᱟᱠ ᱜᱮ ᱵᱟᱵᱚᱱ ᱜᱚᱜᱟ, ᱛᱚᱵᱮ ᱰᱤᱡᱮ ᱪᱟᱹᱞᱩᱜᱼᱟ᱾ ᱠᱟᱛᱷᱟᱢ ᱵᱩᱡᱷᱟᱹᱣ? ᱦᱮᱸ᱾ ᱦᱟᱱᱟ ᱵᱟᱠᱷᱟᱡ ᱱᱚᱣᱟ᱾ ᱦᱮᱸ? ᱟᱵᱚ ᱡᱚᱠᱷᱚᱱ ᱱᱚᱸᱰᱮ ᱠᱷᱚᱡ ᱵᱚᱱ ᱥᱟᱦᱟᱜ ᱠᱟᱱᱟ, ᱛᱚᱵᱮ ᱦᱟᱱᱟ ᱵᱚᱱ ᱟᱯᱱᱟᱨᱮᱫ᱾ ᱦᱟᱸᱰᱮ ᱠᱷᱚᱡ ᱵᱚᱱ ᱥᱟᱦᱟᱜ ᱠᱷᱟᱱ ᱱᱚᱣᱟ ᱟᱯᱱᱟᱨ ᱛᱮ ᱦᱩᱭᱩᱜᱼᱟ᱾ ᱟᱨ ᱱᱚᱣᱟ ᱫᱚ ᱟᱵᱚ ᱠᱟᱞᱪᱟᱨ ᱨᱮᱱᱟᱜ, ᱟᱵᱚᱣᱟᱜ ᱥᱟᱶᱛᱟ ᱨᱮᱱᱟᱜ ᱠᱟᱱᱟ, ᱱᱚᱣᱟ ᱟᱯᱱᱟᱨ ᱛᱮᱜᱮ ᱦᱩᱭᱩᱜᱼᱟ᱾ ᱠᱟᱛᱷᱟᱢ ᱵᱩᱡᱷᱟᱹᱣ? ᱛᱟᱨ ᱢᱟᱱᱮ ᱪᱮᱫ ᱵᱤᱦᱟ ᱵᱟᱯᱞᱟ ᱨᱮ ᱢᱟᱹᱭᱤᱠ ᱫᱚ ᱵᱚᱱᱫ ᱦᱩᱭᱩᱜᱼᱟ? ᱵᱚᱱᱫ ᱫᱚ ᱵᱟᱝᱟ, ᱵᱚᱱᱫ ᱫᱚ ᱵᱟᱝᱟ, ᱤᱱᱠᱟᱹ ᱢᱟ ᱥᱟᱰᱮ ᱜᱮᱭᱟ, ᱢᱮᱱᱠᱷᱟᱱ ᱱᱟᱣᱟ ᱫᱚ ᱵᱟᱝ ᱵᱚᱱᱫ ᱫᱚᱨᱠᱟᱨ᱾ ᱢᱟᱱᱮ ᱰᱤᱡᱮ ᱨᱮ ᱱᱚᱣᱟ ᱞᱩᱦᱩᱠ ᱫᱚ ᱵᱚᱱᱫ ᱦᱩᱭᱩᱜᱼᱟ? ᱦᱳᱭ, ᱱᱚᱜᱼᱚᱭ ᱱᱟ ᱡᱮ ᱴᱟᱢᱟᱠ ᱛᱩᱢᱫᱟᱜ ᱨᱩ ᱫᱚ ᱵᱟᱵᱚᱱ, ᱠᱟᱛᱷᱟᱢ ᱵᱩᱡᱷᱟᱹᱣ ᱠᱮᱜᱼᱟ? ᱦᱚᱸ, ᱦᱚᱸ, ᱦᱮᱸ? ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱢ ᱛᱚ? ᱱᱩᱠᱩ ᱫᱚ ᱱᱚᱣᱟ ᱰᱤᱡᱮ ᱢᱤᱭᱩᱡᱤᱠ ᱟᱨ ᱵᱟᱝ ᱰᱤᱡᱮ ᱥᱮᱨᱮᱧ ᱛᱮᱠᱚ ᱵᱟᱞᱚᱫ ᱪᱟᱵᱟ ᱟᱠᱟᱱᱟ᱾ ᱟᱵᱚ ᱠᱷᱟᱹᱛᱤᱨ ᱜᱮ, ᱟᱵᱚ ᱵᱟᱵᱚᱱ ᱨᱩᱭᱮᱫ ᱛᱮ ᱱᱩᱠᱩ ᱫᱚ ᱚᱱᱟ ᱨᱮᱠᱚ ᱵᱟᱞᱚᱫ᱾ ᱟᱵᱚ ᱠᱷᱟᱹᱛᱤᱨ ᱫᱚ ᱪᱮᱫ ᱞᱮᱠᱟ ᱨᱮ ᱞᱟᱹᱭ ᱢᱮᱥᱮ? ᱟᱵᱚ ᱵᱟᱵᱚᱱ ᱨᱩᱭᱮᱫ ᱠᱷᱟᱹᱛᱤᱨ ᱩᱱᱠᱩ ᱦᱟᱱᱛᱮ ᱠᱚ ᱫᱟᱹᱲ ᱠᱟᱱᱟ᱾ ᱟᱪᱪᱷᱟ᱾ ᱟᱵᱚ ᱡᱚᱠᱷᱚᱱ ᱵᱚᱱ ᱨᱩᱭᱟ, ᱟᱵᱚ ᱥᱮᱫ ᱠᱚ ᱦᱤᱡᱩᱜᱼᱟ᱾ ᱠᱟᱛᱷᱟᱢ ᱵᱩᱡᱷᱟᱹᱣ ᱠᱮᱜᱼᱟ? ᱵᱩᱡᱷᱟᱹᱣ ᱠᱮᱜᱼᱟᱹᱧ᱾ ᱱᱚᱜᱼᱚᱭ ᱱᱚᱝᱠᱟ ᱟᱯᱮ ᱞᱮᱠᱟᱱ ᱠᱚᱲᱟ ᱠᱚ, ᱟᱵᱚ ᱞᱮᱠᱟᱱ ᱠᱚᱲᱟ ᱠᱚ ᱧᱮᱞᱛᱮ ᱛᱤᱱᱟᱹᱜ ᱜᱟᱱ ᱦᱟᱯᱲᱟᱢ ᱠᱚᱪᱚ ᱠᱚ ᱞᱟᱹᱭ ᱠᱮᱜᱼᱟ᱾ ᱪᱮᱫ ᱠᱚ ᱞᱟᱹᱭ ᱠᱮᱜᱼᱟ? ᱪᱮᱫ ᱠᱚ ᱞᱟᱹᱭ ᱠᱮᱜᱼᱟ? ᱟᱸᱡᱚᱢ ᱥᱟᱱᱟᱭᱮᱫ ᱢᱮᱭᱟ? ᱟᱸᱡᱚᱢᱟᱹᱧ ᱱᱤᱦᱟᱹᱛ ᱥᱮ᱾ ᱮ ᱵᱩᱰᱷᱤ, ᱦᱟᱯᱮ, ᱦᱟᱯᱮ, ᱤᱱᱟᱹᱜ ᱜᱮ, ᱤᱱᱟᱹᱜ ᱜᱮ, ᱦᱟᱯᱮ, ᱦᱟᱯᱮ, ᱤᱱᱟᱹᱜ ᱜᱮ, ᱦᱟᱯᱮ, ᱦᱟᱯᱮ᱾ ᱪᱮᱫ ᱮ ᱞᱟᱹᱭᱮᱜᱼᱟ, ᱟᱸᱡᱚᱢ ᱪᱮᱫ ᱤᱧ ᱞᱟᱹᱭᱮᱜᱼᱟ, ᱟᱸᱡᱚᱢ ᱵᱤᱱ, ᱱᱟᱥᱮᱱᱟᱜ ᱟᱸᱡᱚᱢ ᱵᱤᱱ᱾ ᱮᱨᱟ, ᱱᱚᱛᱮ ᱧᱚᱜ ᱦᱤᱡᱩᱜ ᱵᱤᱱ, ᱱᱚᱛᱮ ᱧᱚᱜ ᱦᱤᱡᱩᱜ ᱵᱤᱱ᱾ ᱪᱮᱫ ᱤᱧ ᱞᱟᱹᱭᱮᱜᱼᱟ, ᱟᱸᱡᱚᱢ ᱵᱤᱱ, ᱦᱮᱸ᱾ ᱛᱤᱱᱟᱹᱜ ᱜᱟᱱ ᱦᱟᱯᱲᱟᱢ ᱠᱚᱪᱚ ᱠᱚ ᱞᱟᱹᱭ ᱠᱮᱜᱼᱟ᱾ ᱪᱮᱫ ᱠᱚ ᱞᱟᱹᱭ ᱠᱮᱜᱼᱟ? ᱱᱟᱦᱟᱜ ᱠᱚᱲᱟ ᱠᱚ ᱠᱟᱞᱚᱴᱚᱜ ᱠᱟᱱ, ᱛᱩᱢᱫᱟᱜ ᱴᱟᱢᱟᱠ ᱢᱟᱞᱚᱴᱚᱜ ᱠᱟᱱ᱾